ᱛᱮᱦᱮᱧᱟᱜ ᱦᱩᱫᱤᱥ᱾ ᱢᱤᱫᱴᱮᱱ ᱠᱟᱢᱟᱨᱮ ᱛᱟᱦᱮᱸ ᱠᱟᱱᱟ᱾ ᱩᱱᱤ ᱫᱚ ᱢᱮᱬᱦᱮᱫ ᱥᱮᱸᱜᱮᱞ ᱨᱮᱭᱮ ᱵᱷᱚᱨᱟᱣᱮᱫ ᱠᱟᱱᱟ ᱟᱨ ᱥᱮᱸᱜᱮᱞ ᱠᱷᱚᱱ ᱩᱰᱩᱠ ᱠᱟᱛᱮ ᱠᱚᱴᱮᱡ ᱮᱫ ᱠᱟᱱ ᱛᱟᱦᱮᱸ ᱠᱟᱱᱟ᱾ ᱟᱨ ᱚᱱᱟ ᱢᱮᱬᱦᱮᱫ ᱫᱚ ᱛᱤᱱ ᱦᱟᱹᱵᱤᱡ ᱡᱟᱦᱟᱱᱟᱜ ᱵᱟᱭ ᱡᱩᱛ, ᱩᱱ ᱦᱟᱹᱵᱤᱡ ᱥᱮᱸᱜᱮᱞ ᱨᱮᱭᱮ ᱵᱷᱚᱨᱟᱣᱟ ᱟᱨ ᱮ ᱩᱰᱩᱠᱟ᱾ ᱩᱰᱩᱠ ᱠᱟᱛᱮ ᱠᱚᱴᱮᱡᱟ, ᱡᱮᱢᱚᱱ ᱚᱱᱟ ᱫᱚ ᱴᱮᱸᱜᱚᱡ ᱥᱮ ᱠᱟᱹᱭᱫᱟᱹ ᱥᱮ ᱫᱟᱛᱨᱚᱢ ᱵᱮᱱᱟᱜ ᱛᱟᱭ᱾ ᱢᱮᱱᱠᱷᱟᱱ ᱚᱱᱟ ᱢᱮᱬᱦᱮᱫ ᱡᱩᱫᱤ ᱡᱤᱣᱤᱭᱟᱱᱟᱜ ᱛᱟᱦᱮᱱ ᱠᱷᱟᱱ ᱦᱩᱱᱟᱝ ᱮ ᱢᱮᱱ ᱠᱮᱭᱟ, "ᱪᱮᱫᱟᱜ ᱩᱱᱟᱹᱜ ᱫᱩᱠ ᱫᱚᱢ ᱤᱢᱟᱹᱧ ᱠᱟᱱᱟ? ᱥᱮ ᱪᱮᱫᱟᱜ ᱥᱮᱸᱜᱮᱞ ᱨᱮᱫᱚᱢ ᱠᱷᱟᱫᱽᱞᱮᱧ ᱠᱟᱱᱟ? ᱟᱨ ᱪᱮᱫᱟᱜ ᱮᱢ ᱠᱚᱴᱮᱡ ᱤᱫᱤᱧ ᱠᱟᱱᱟ?" ᱢᱮᱱᱠᱷᱟᱱ ᱠᱟᱢᱟᱨ ᱫᱚ ᱚᱱᱟ ᱥᱟᱫᱷᱟᱨᱚᱱ ᱢᱮᱬᱦᱮᱫ ᱟᱹᱰᱤ ᱢᱟᱨᱟᱝ ᱥᱮ ᱫᱟᱢᱟᱱᱟᱜ ᱡᱤᱱᱤᱥ ᱵᱮᱱᱟᱣ ᱞᱟᱹᱜᱤᱫ ᱮ ᱢᱮᱱ ᱡᱚᱝ ᱠᱟᱱᱟ᱾ ᱟᱨ ᱡᱩᱫᱤ ᱚᱱᱟ ᱢᱮᱬᱦᱮᱫ ᱡᱟᱦᱟᱱᱟᱜ ᱩᱱᱤ ᱠᱟᱢᱟᱨ ᱵᱟᱭ ᱵᱮᱱᱟᱣ ᱞᱮᱠᱷᱟᱱ, ᱚᱱᱟ ᱢᱮᱬᱦᱮᱫ ᱫᱚ ᱚᱠᱟᱡᱽ ᱜᱮ ᱵᱟᱦᱨᱮ ᱥᱮᱡ ᱨᱮᱠᱚ ᱫᱚᱦᱚ ᱠᱟᱜᱼᱟ᱾ ᱚᱱᱠᱟ ᱜᱮ ᱟᱵᱚ ᱦᱚᱸ ᱡᱟᱦᱟᱸ ᱛᱤᱱᱟᱹᱜ ᱮᱴᱟᱜ ᱠᱚᱣᱟᱜ ᱥᱤᱠᱷᱟᱹᱣᱱᱟ ᱥᱮ ᱥᱚᱞᱦᱟ ᱟᱨ ᱡᱟᱦᱟᱸ ᱛᱤᱱᱟᱹᱜ ᱱᱟᱣᱟ ᱱᱟᱣᱟ ᱠᱤᱛᱟᱹᱵ ᱵᱚᱱ ᱯᱟᱲᱦᱟᱣ ᱞᱮᱱ ᱨᱮᱦᱚᱸ, ᱢᱚᱡᱟᱜ ᱠᱟᱹᱢᱤ ᱠᱚᱫᱚ ᱵᱟᱝ ᱩᱰᱩᱠᱚᱜᱼᱟ᱾ ᱪᱮᱫ ᱞᱮᱠᱟ ᱢᱮᱬᱦᱮᱫ ᱫᱚ ᱥᱮᱸᱜᱮᱞ ᱨᱮᱠᱚ ᱫᱷᱤᱯᱟᱹᱣᱟ ᱟᱨ ᱚᱸᱰᱮ ᱠᱷᱚᱱ ᱩᱰᱩᱠ ᱠᱟᱛᱮ ᱠᱩᱴᱟᱹᱥᱤ ᱛᱮᱠᱚ ᱠᱩᱴᱟᱹᱢᱟ, ᱛᱚᱵᱮ ᱟᱹᱱᱤᱡ ᱜᱮ ᱡᱟᱦᱟᱱᱟᱜ ᱵᱮᱱᱟᱜ ᱠᱟᱱᱟ᱾ ᱚᱱᱠᱟ ᱜᱮ ᱟᱵᱚ ᱦᱚᱸ ᱞᱟᱹᱴᱩ ᱞᱟᱹᱴᱩ ᱫᱩᱠ ᱢᱩᱦᱤᱢ ᱠᱚᱵᱚᱱ ᱯᱟᱨᱚᱢ ᱞᱮᱱ ᱠᱷᱟᱱ ᱜᱮ ᱥᱮ ᱵᱚᱱ ᱥᱟᱦᱟᱣ ᱞᱮᱠᱷᱟᱱ ᱜᱮ, ᱛᱚᱵᱮ ᱛᱮᱜᱮ ᱟᱵᱚ ᱫᱚ ᱚᱱᱟ ᱢᱚᱡᱽ ᱢᱮᱬᱦᱮᱫ ᱞᱮᱠᱟ ᱡᱟᱦᱟᱱᱟᱜ ᱵᱚᱱ ᱵᱮᱱᱟᱣ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱠᱟ ᱜᱮ ᱟᱵᱚ ᱦᱚᱸ ᱤᱥᱥᱚᱨ ᱴᱷᱮᱱ ᱥᱩᱨᱩᱜ ᱞᱟᱹᱜᱤᱫ ᱫᱚ ᱱᱚᱝᱠᱟᱱᱟᱜ ᱫᱩᱠ ᱢᱩᱦᱤᱢ ᱠᱚ ᱥᱟᱦᱟᱣ ᱠᱟᱛᱮ ᱯᱟᱨᱚᱢ ᱞᱮᱱ ᱠᱷᱟᱱ ᱜᱮ, ᱛᱚᱵᱮ ᱛᱮᱜᱮ ᱟᱵᱚ ᱫᱚ ᱢᱤᱫᱴᱮᱱ ᱮᱴᱟᱜ ᱠᱚ ᱞᱟᱹᱜᱤᱫ ᱵᱷᱚᱨᱟᱱ ᱠᱚ ᱞᱮᱠᱟ ᱜᱮᱵᱚᱱ ᱛᱤᱸᱜᱩ ᱫᱟᱲᱮᱭᱟᱜᱼᱟ᱾